ᱤᱧᱟᱹᱜ ᱨᱮ ᱵᱮᱞᱮᱱᱥ ᱵᱟᱹᱱᱩᱜ ᱠᱟᱛᱮ ᱟᱹᱰᱤ ᱫᱤᱠᱠᱟᱛ ᱤᱧ ᱟᱹᱭᱠᱟᱹᱣ ᱫᱟ᱾ ᱪᱮᱫ ᱞᱮᱠᱟ ᱢᱟᱱᱮ ᱪᱮᱫ ᱤᱧ ᱢᱮᱱ ᱠᱮᱭᱟ, ᱟᱨ ᱵᱟᱲᱟᱭ ᱜᱮᱭᱟ ᱯᱮ ᱪᱮᱫ ᱠᱚ ᱵᱮᱞᱮᱱᱥ ᱵᱟᱝ ᱛᱟᱦᱮᱱ ᱠᱷᱟᱱ, ᱱᱮᱴ ᱯᱮᱠ ᱵᱟᱝ ᱛᱟᱦᱮᱱ ᱠᱷᱟᱱ ᱛᱤᱱᱟᱹᱜ ᱠᱚᱥᱴᱚ ᱟᱹᱭᱠᱟᱹᱜᱼᱟ ᱱᱤᱭᱟᱹ ᱡᱩᱜᱽ ᱨᱮ ᱛᱮ᱾ ᱟᱨ ᱦᱚᱞᱟ ᱜᱮ ᱪᱟᱵᱟᱣ ᱠᱟᱱ ᱛᱤᱧᱟᱹ, ᱟᱹᱰᱤ ᱠᱚᱥᱴᱚᱧ ᱟᱹᱭᱠᱟᱹᱣ ᱫᱟ, ᱪᱮᱫ ᱠᱚ ᱢᱮᱛᱟᱜᱼᱟ, ᱵᱮᱞᱮᱱᱥ ᱵᱟᱹᱱᱩᱜ ᱠᱟᱜ ᱛᱤᱧ ᱛᱮ᱾ ᱟᱨ ᱱᱤᱭᱟᱹ ᱠᱚᱨᱮ ᱚᱠᱟᱨᱮ ᱵᱮᱞᱮᱱᱥ ᱵᱷᱚᱨᱟᱣ ᱞᱟᱹᱜᱤᱫ ᱚᱱᱠᱟ ᱡᱟᱭᱜᱟ ᱦᱚᱸ ᱵᱟᱹᱧ ᱧᱟᱢ ᱮᱫᱟ, ᱚᱠᱟᱨᱮᱢ ᱵᱷᱚᱨᱟᱣ, ᱚᱠᱟᱨᱮᱢ ᱵᱟᱝ᱾ ᱟᱨ ᱚᱱᱠᱟ ᱫᱚᱠᱟᱱ ᱜᱮ ᱵᱟᱹᱧ ᱧᱮᱞ ᱧᱟᱢ ᱠᱟᱜᱼᱟ᱾ ᱟᱵᱚ ᱥᱮᱫ ᱢᱟ ᱚᱱᱠᱟ ᱢᱤᱫᱴᱮᱡ ᱤᱭᱟᱹ ᱯᱳᱥᱴᱟᱨ ᱠᱚ ᱛᱟᱦᱮᱱᱟ ᱥᱮ, ᱦᱟᱸᱰᱮ ᱥᱮ ᱚᱸᱰᱮ ᱠᱚ ᱵᱮᱞᱮᱱᱥ ᱠᱚ ᱵᱷᱚᱨᱟᱣᱟ ᱢᱮᱱᱛᱮ, ᱱᱚᱸᱰᱮ ᱚᱱᱠᱟ ᱯᱳᱥᱴᱟᱨ ᱵᱟᱹᱧ ᱧᱮᱞ ᱧᱟᱢ ᱮᱫᱟ᱾ ᱟᱨ ᱠᱩᱞᱤ ᱠᱚ ᱡᱚᱲᱟ ᱟᱵᱚ ᱚᱱᱟ ᱨᱮ ᱪᱮᱫ ᱞᱮᱠᱟᱢ ᱵᱷᱚᱨᱟᱣᱟ? ᱦᱮᱡ ᱠᱟᱱᱟ ᱟᱨ ᱚᱸᱰᱮ ᱠᱩᱞᱤ ᱠᱚᱣᱟ ᱪᱮᱫ ᱞᱮᱠᱟ ᱨᱤᱪᱟᱨᱡᱽ ᱢᱮᱱᱟᱜᱼᱟ ᱥᱮ ᱵᱟᱹᱱᱩᱜᱼᱟ᱾ ᱚᱸᱰᱮ ᱞᱟᱹᱭ ᱫᱤᱧᱟ ᱚᱸᱰᱮ ᱫᱚ ᱵᱟᱭ ᱨᱤᱪᱟᱨᱡᱟ᱾ ᱦᱟᱱᱛᱮ ᱞᱟᱦᱟ ᱧᱚᱜ ᱥᱮ ᱢᱤᱫᱴᱮᱡ ᱞᱟᱹᱴᱩ ᱜᱮ ᱵᱚᱞᱮ ᱱᱤᱢ ᱫᱟᱨᱮ ᱢᱮᱱᱟᱜ ᱠᱟᱫᱟ, ᱚᱸᱰᱮ ᱞᱟᱹᱴᱩ ᱜᱮ ᱱᱤᱢ ᱫᱟᱨᱮ ᱢᱮᱱᱟᱜ ᱠᱟᱫᱟ, ᱚᱸᱰᱮ ᱪᱮᱫ ᱠᱚ ᱢᱮᱛᱟᱜᱼᱟ, ᱥᱚᱵᱽᱡᱤ ᱢᱟᱱᱮ ᱤᱭᱟᱹ ᱠᱚ ᱫᱚᱠᱟᱱᱟ, ᱩᱱᱤ ᱜᱮ ᱵᱚᱞᱮ ᱨᱤᱪᱟᱨᱡᱽ ᱵᱟᱲᱟᱭᱟ᱾ ᱟᱫᱚ ᱫᱮᱞᱟ ᱚᱸᱰᱮ ᱜᱮ᱾ ᱟᱨ ᱚᱸᱰᱮ ᱞᱟᱹᱴᱩ ᱜᱮ ᱱᱤᱢ ᱫᱟᱨᱮᱧ ᱧᱟᱢ ᱠᱮᱫᱟ, ᱟᱨ ᱚᱸᱰᱮ ᱜᱮ ᱵᱟᱝ ᱫᱚ ᱥᱟᱹᱨᱤ ᱵᱟᱝ ᱱᱟᱥᱮ ᱨᱤᱪᱟᱨᱡᱽ ᱵᱟᱹᱧ ᱞᱟᱹᱭ ᱫᱟᱲᱮᱭᱟᱜᱼᱟ᱾ ᱟᱨ ᱟᱡ ᱜᱮ ᱦᱟᱸᱜ ᱞᱟᱹᱭ ᱟᱵᱚᱱᱟ ᱦᱟᱸᱜ᱾ रिचार्ज होगा? नहीं होगा। ᱚᱸᱰᱮ ᱦᱚᱸ ᱵᱚᱞᱮ ᱨᱤᱪᱟᱨᱡᱽ ᱵᱟᱝ ᱦᱩᱭᱩᱜᱼᱟ, ᱵᱚᱞᱮ ᱵᱮᱞᱮᱱᱥ ᱢᱟᱱᱮ ᱪᱟᱵᱟᱭᱮᱱ ᱛᱟᱭᱟ, ᱚᱱᱟ ᱨᱤᱪᱟᱨᱡᱽ ᱵᱟᱝ ᱦᱩᱭᱩᱜ ᱠᱟᱱ ᱛᱟᱭᱟ᱾ ᱟᱹᱰᱤ ᱫᱩᱠ ᱨᱮᱱᱟᱜ ᱠᱟᱛᱷᱟ, ᱤᱧ ᱚᱠᱟᱨᱮ ᱨᱤᱪᱟᱨᱡᱽ ᱟᱹᱧ ᱱᱤᱛᱚᱜ ᱵᱟᱹᱧ ᱵᱩᱡᱷᱟᱹᱣ ᱫᱟᱲᱮᱭᱟᱜ ᱠᱟᱱᱟ᱾ ᱥᱮᱸᱫᱽᱨᱟ ᱥᱮᱸᱫᱽᱨᱟ ᱠᱟᱛᱮ ᱦᱚᱸ ᱚᱸᱰᱮᱧ ᱧᱟᱢ ᱠᱮᱫᱟ, ᱤᱱᱟᱹ ᱵᱚᱦᱚᱜ ᱞᱚᱞᱚ ᱪᱟᱵᱟᱭᱮᱱ ᱛᱤᱧᱟ, ᱜᱚᱴᱟ ᱜᱮ ᱦᱤᱱᱫᱤ ᱛᱮ ᱚᱞ ᱠᱟᱱᱟ ᱪᱚᱠᱚ, ᱟᱨ ᱦᱤᱱᱫᱤ ᱯᱟᱲᱦᱟᱜ ᱢᱟ ᱤᱧ ᱢᱚᱡᱽ ᱛᱮ ᱵᱟᱹᱧ ᱵᱟᱲᱟᱭᱟ, ᱟᱫᱚ ᱵᱟᱝ ᱪᱤᱠᱟᱹ ᱚᱸᱰᱮ ᱢᱳᱵᱟᱭᱤᱞ ᱤᱧ ᱨᱤᱪᱟᱨᱡᱟ, ᱨᱤᱪᱟᱨᱡᱽ ᱠᱟᱛᱮ ᱤᱧ ᱦᱟᱸᱜ ᱟᱯᱮ ᱚᱠᱚᱭ ᱠᱚᱯᱮ ᱯᱷᱳᱱ ᱫᱤᱧ ᱛᱟᱦᱮᱸᱫ, ᱟᱯᱮ ᱢᱤᱥ ᱠᱚᱞ ᱫᱤᱧ ᱛᱟᱦᱮᱸᱫ, ᱟᱯᱮ ᱯᱷᱳᱱ ᱯᱮ ᱞᱟᱹᱜᱤᱫ ᱠᱩᱨᱩᱢᱩᱴᱩᱭᱟ᱾ ᱱᱚᱰᱮ ᱨᱤᱪᱟᱨᱡᱽ ᱠᱮᱫ ᱛᱤᱧᱟᱹ, ᱤᱱᱟᱹᱜ ᱥᱮᱸᱫᱽᱨᱟ ᱥᱮᱸᱫᱽᱨᱟ ᱛᱮ ᱥᱮᱸᱫᱽᱨᱟ ᱜᱚᱡ ᱪᱟᱞᱟᱜ ᱧᱟᱢ ᱜᱮ ᱵᱟᱭ ᱧᱟᱢᱚᱜ ᱠᱟᱱᱟ᱾ ᱟᱫᱚ ᱵᱟᱝ ᱪᱤᱠᱟᱹ ᱠᱟᱱᱟ, ᱱᱤᱛᱚᱜ ᱨᱤᱪᱟᱨᱡᱽ ᱠᱟᱛᱮᱧ ᱪᱟᱞᱟᱜᱼᱟ, ᱱᱤᱛᱚᱜ ᱢᱟᱡᱟᱧ ᱦᱟᱛᱟᱣᱟ᱾